ᱥᱟᱨᱥᱟᱜᱚᱲ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱵᱷᱚᱜᱽᱱᱟᱰᱤᱦᱤ ᱡᱟᱦᱮᱨ ᱨᱮ ᱮᱨᱚᱜ ᱥᱤᱢ ᱵᱚᱸᱜᱟ ᱵᱩᱨᱩ ᱠᱷᱚᱱ ᱡᱩᱫᱟᱹ ᱠᱤᱨᱟᱹ ᱠᱚ ᱟᱛᱟᱝ ᱠᱮᱫᱟ ᱟᱛᱳ ᱦᱚᱲ᱾ ᱡᱷᱟᱲᱜᱨᱟᱢ ᱨᱮᱱᱟᱜ ᱥᱤᱞᱫᱟᱹ ᱨᱮ ᱯᱟᱨᱜᱟᱱᱟ ᱢᱚᱦᱚᱞᱟᱜ ᱦᱩᱞ ᱢᱟᱦᱟ ᱤᱫᱤ ᱠᱟᱛᱮ ᱡᱚᱨᱩᱨᱤ ᱜᱟᱞᱢᱟᱨᱟᱣ ᱦᱩᱭᱮᱱᱟ᱾ ᱠᱳᱨᱳᱱᱟ ᱤᱫᱤ ᱠᱟᱛᱮ ᱟᱛᱳ ᱚᱲᱟᱜ ᱦᱚᱲ ᱚᱠᱟ ᱞᱮᱠᱟ ᱠᱚ ᱩᱭᱦᱟᱹᱨ ᱵᱷᱟᱵᱽᱱᱟᱭᱮᱫᱟ᱾ ᱚᱞᱪᱤᱠᱤ ᱛᱮ ᱯᱟᱲᱦᱟᱣ ᱡᱷᱟᱲᱠᱷᱚᱸᱰ ᱯᱚᱱᱚᱛ ᱵᱳᱠᱟᱨᱳ ᱨᱮᱱᱟᱜ ᱫᱷᱤᱨᱤ ᱫᱟᱜᱽ ᱨᱮ᱾ ᱦᱩᱞ ᱢᱟᱦᱟ ᱞᱟᱦᱟᱨᱮ ᱦᱩᱞᱜᱟᱹᱨᱤᱭᱟᱹ ᱥᱤᱫᱩ ᱠᱟᱹᱱᱦᱩ ᱛᱟᱹᱠᱤᱱᱟᱜ ᱢᱩᱴᱷᱟᱹᱱ ᱠᱚ ᱥᱟᱦᱟ ᱠᱮᱫᱟ ᱚᱠᱚᱭ ᱪᱚ᱾ ᱦᱩᱞ ᱢᱟᱦᱟ ᱞᱟᱦᱟᱨᱮ ᱵᱷᱚᱜᱽᱱᱟᱰᱤᱦᱤ ᱨᱮ ᱡᱟᱦᱟᱸ ᱜᱮ ᱦᱩᱭᱮᱱ, ᱢᱚᱱᱮ ᱦᱩᱭᱩᱜᱼᱟ ᱡᱟᱹᱱᱤᱡ ᱦᱩᱞ ᱢᱟᱦᱟ ᱨᱮᱱᱟᱜ ᱜᱮ ᱥᱟᱹᱛ ᱥᱟᱯᱲᱟᱣ ᱪᱟᱞᱟᱜ ᱠᱟᱱᱟ᱾ ᱵᱟᱝᱟ, ᱦᱩᱞ ᱢᱟᱦᱟ ᱤᱫᱤ ᱠᱟᱛᱮ ᱫᱚ ᱵᱟᱝ᱾ ᱮᱱ ᱦᱤᱞᱳᱜ ᱫᱚ ᱵᱷᱚᱜᱽᱱᱟᱰᱤᱦᱤ ᱡᱟᱦᱮᱨ ᱛᱷᱟᱱ ᱨᱮ ᱮᱨᱚᱜ ᱥᱤᱢ ᱵᱚᱸᱜᱟ ᱵᱩᱨᱩ ᱦᱩᱭᱮᱱᱟ᱾ 27 ᱥᱮ ᱡᱩᱱ 2021 ᱢᱟᱹᱦᱤᱛ ᱦᱤᱞᱳᱜ ᱡᱷᱟᱲᱠᱷᱚᱸᱰ ᱨᱮᱱᱟᱜ ᱥᱟᱦᱮᱵᱽᱜᱚᱸᱡᱽ ᱡᱮᱞᱟ ᱵᱟᱨᱦᱮᱴ ᱵᱟᱡᱟᱨ ᱡᱟᱯᱟᱜ ᱵᱷᱚᱜᱽᱱᱟᱰᱤᱦᱤ ᱡᱟᱦᱮᱨ ᱨᱮ ᱟᱨᱚ ᱦᱚᱲ ᱥᱟᱱᱟᱢ ᱠᱚ ᱟᱛᱮ ᱮᱨᱚᱜ ᱥᱤᱢ ᱵᱚᱸᱜᱟ ᱵᱩᱨᱩ ᱞᱟᱹᱜᱤᱫ ᱠᱚ ᱡᱟᱣᱨᱟ ᱞᱮᱱᱟ᱾ ᱵᱚᱸᱜᱟ ᱵᱩᱨᱩ ᱥᱩᱢᱩᱝ ᱫᱚ ᱵᱟᱝ, ᱚᱱᱟ ᱤᱫᱤ ᱠᱟᱛᱮ ᱪᱚᱨᱪᱟᱣ ᱦᱚᱸ ᱦᱩᱭᱮᱱᱟ᱾ ᱱᱤᱭᱟᱹ ᱵᱮᱲᱟ ᱟᱛᱳ ᱨᱮᱱ ᱚᱠᱚᱭ ᱠᱚ ᱚᱠᱟ ᱞᱮᱠᱟ ᱦᱟᱞᱚᱛ ᱨᱮ ᱢᱮᱱᱟᱜ ᱠᱚᱣᱟ, ᱚᱱᱟ ᱠᱚᱨᱮᱱᱟᱜ ᱦᱚᱸ ᱛᱚᱞᱟᱥ ᱠᱚ ᱦᱟᱛᱟᱣ ᱠᱮᱫᱟ ᱢᱮᱱᱛᱮ ᱵᱟᱰᱟᱭ ᱠᱟᱱᱟ᱾ ᱟᱨᱦᱚᱸ ᱵᱟᱰᱟᱭ ᱠᱟᱱᱟ, ᱡᱟᱦᱮᱨ ᱨᱮ ᱥᱟᱸᱜᱮ ᱥᱟᱨᱡᱚᱢ ᱫᱟᱨᱮ ᱠᱚ ᱨᱚᱦᱚᱭ ᱠᱮᱫᱟ᱾ ᱮᱠᱮᱱ ᱨᱚᱦᱚᱭ ᱥᱩᱢᱩᱝ ᱫᱚ ᱵᱟᱝᱟ, ᱚᱱᱟ ᱫᱟᱨᱮ ᱪᱮᱠᱟᱛᱮ ᱡᱚᱛᱚᱱ ᱡᱚᱜᱟᱣ ᱠᱟᱛᱮ ᱦᱟᱨᱟ ᱵᱩᱨᱩ ᱦᱩᱭᱩᱜᱼᱟ, ᱚᱱᱟ ᱨᱮᱱᱟᱜ ᱦᱚᱸ ᱫᱟᱭᱤᱛᱛᱚ ᱠᱚ ᱜᱚᱜ ᱦᱟᱹᱴᱤᱧ ᱟᱱᱟ᱾ ᱟᱨᱚ ᱦᱚᱲ ᱢᱤᱫ ᱠᱟᱛᱮ ᱡᱩᱢᱤᱫ ᱠᱟᱛᱮ ᱥᱤᱫᱽᱫᱷᱟᱱᱛᱚ ᱠᱚ ᱦᱟᱛᱟᱣ ᱠᱮᱫᱟ, ᱥᱟᱶᱛᱮ ᱠᱤᱭᱟᱹᱨᱟ ᱟᱛᱟᱝ ᱠᱮᱫᱟ᱾ ᱮᱱ ᱦᱤᱞᱳᱜ ᱠᱷᱚᱱ ᱜᱮ ᱵᱤᱨ ᱥᱤᱫᱩ ᱠᱟᱹᱱᱦᱩ ᱢᱩᱨᱢᱩ ᱛᱟᱹᱠᱤᱱᱟᱜ ᱡᱟᱱᱟᱢ ᱵᱷᱤᱴᱟᱹ ᱵᱷᱚᱜᱽᱱᱟᱰᱤᱦᱤ ᱟᱛᱳ ᱨᱮ ᱥᱟᱱᱛᱟᱞ ᱯᱚᱨᱜᱚᱱᱟ ᱴᱮᱰᱮᱱᱥᱤ ᱮᱠᱴ ᱟᱹᱰᱤ ᱠᱚᱰᱨᱟ ᱥᱟᱞᱟᱜ ᱢᱟᱱᱟᱣ ᱵᱟᱛᱟᱣ ᱦᱩᱭᱩᱜᱼᱟ᱾ ᱚ-ᱟᱹᱫᱤᱵᱟᱹᱥᱤ ᱠᱚ ᱡᱟᱛᱮ ᱟᱹᱫᱤᱵᱟᱹᱥᱤ ᱠᱚᱣᱟᱜ ᱡᱚᱢᱤ ᱡᱟᱭᱜᱟ ᱟᱞᱚ ᱠᱚ ᱠᱤᱨᱤᱧ ᱫᱟᱲᱮᱭᱟᱜ ᱢᱟ, ᱚᱱᱟ ᱞᱟᱹᱜᱤᱫ ᱡᱚᱛᱚ ᱥᱚᱢᱚᱭ ᱜᱮ ᱫᱤᱥᱟᱹ ᱫᱚᱦᱚᱭᱟᱠᱚ ᱢᱮᱱᱛᱮ ᱵᱟᱰᱟᱭ ᱟᱠᱟᱱᱟ᱾ ᱵᱷᱚᱜᱽᱱᱟᱰᱤᱦᱤ ᱡᱟᱦᱮᱨ ᱛᱷᱟᱱ ᱠᱷᱚᱱ ᱢᱚᱱᱰᱚᱞ ᱢᱩᱨᱢᱩ᱾ ᱯᱟᱨᱚᱢᱮᱱ 27 ᱡᱩᱱ ᱨᱮᱱᱟᱜ 2021 ᱢᱟᱹᱦᱤᱛ ᱦᱤᱞᱳᱜ ᱡᱷᱟᱲᱜᱨᱟᱢ ᱡᱮᱞᱟ ᱨᱮᱱᱟᱜ ᱥᱤᱞᱫᱟᱹ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱞᱫᱟᱹ ᱢᱩᱠᱩᱞ ᱯᱟᱦᱴᱟ ᱠᱷᱚᱱ ᱢᱤᱫ ᱡᱚᱨᱩᱨᱤ ᱜᱟᱞᱢᱟᱨᱟᱣ ᱦᱩᱭ ᱮᱱᱟ᱾ ᱥᱮᱴᱮᱨ ᱠᱚ ᱛᱟᱦᱮᱸ ᱠᱟᱱᱟ ᱚᱱᱟ ᱢᱩᱠᱩᱞ ᱨᱮᱱ ᱯᱤᱨ ᱯᱟᱨᱜᱟᱱᱟ ᱢᱟᱹᱡᱷᱤ ᱵᱟᱵᱟ ᱟᱨ ᱢᱟᱹᱡᱷᱤ ᱦᱚᱯᱚᱱ ᱠᱚ᱾ ᱥᱤᱞᱫᱟᱹ ᱢᱩᱠᱩᱞ ᱯᱟᱨᱜᱟᱱᱟ ᱵᱟᱵᱟ ᱥᱩᱱᱤᱞ ᱠᱩᱢᱟᱨ ᱢᱟᱱᱰᱤ ᱜᱟᱞᱢᱟᱨᱟᱣ ᱨᱮᱱᱟᱜ ᱥᱤᱫᱽᱫᱷᱟᱱᱛᱚ ᱠᱟᱛᱷᱟ ᱠᱚ ᱠᱷᱚᱵᱚᱨᱤᱭᱟᱹ ᱠᱚ ᱥᱟᱶ ᱧᱟᱯᱟᱢ ᱨᱮ ᱵᱟᱲᱟᱭ ᱦᱚᱪᱚ ᱟᱠᱟᱫᱟᱭ᱾ ᱚᱱᱟᱜᱮ ᱥᱤᱞᱫᱟᱹ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ ᱟᱨ ᱩᱯᱮᱱᱫᱨᱚᱱᱟᱛᱷ ᱦᱮᱢᱵᱨᱚᱢ ᱛᱟᱹᱠᱤᱱᱟᱜ ᱠᱮᱢᱮᱨᱟ ᱨᱮ ᱚᱠᱟ ᱠᱚ ᱥᱟᱵ ᱨᱟᱠᱟᱵ ᱟᱠᱟᱱᱟ, ᱚᱱᱟᱜᱮ ᱧᱮᱞ ᱟᱸᱡᱚᱢ ᱜᱚᱫ ᱞᱮᱜᱮ ᱵᱚᱱ᱾ ᱛᱮᱦᱮᱧᱟᱜ ᱱᱚᱣᱟ ᱫᱩᱯᱲᱩᱵ ᱪᱮᱫ ᱤᱫᱤ ᱠᱟᱛᱮ? ᱛᱮᱦᱮᱧᱟᱜ ᱫᱩᱯᱲᱩᱵ ᱫᱚ ᱱᱚᱣᱟ ᱠᱟᱨᱚᱱ ᱛᱮ ᱛᱮᱦᱮᱧ ᱫᱚᱦᱚ ᱦᱩᱭ ᱞᱮᱱᱟ ᱡᱮ ᱫᱟᱨᱟᱭ ᱠᱟᱱ 30ᱥᱮ ᱡᱩᱱ ᱦᱩᱞ ᱢᱟᱦᱟ ᱢᱟᱱᱟᱣ ᱵᱟᱵᱚᱫ ᱥᱟᱱᱟᱢ ᱥᱤᱞᱫᱟᱹ ᱢᱩᱞᱩᱠ ᱨᱮᱱ ᱯᱟᱨᱜᱟᱱᱟ ᱵᱟᱵᱟ ᱥᱟᱶᱛᱮ ᱥᱟᱯᱟᱵᱛᱤ ᱠᱚ, ᱢᱟᱹᱡᱷᱤ ᱵᱟᱵᱟ, ᱢᱟᱹᱡᱷᱤ ᱦᱚᱯᱚᱱ ᱠᱚ ᱥᱟᱶᱛᱮ ᱥᱟᱱᱟᱢ ᱠᱚ ᱥᱮᱴᱮᱨ ᱠᱟᱛᱮ ᱱᱚᱣᱟ ᱜᱮᱞᱮ ᱜᱚᱴᱟ ᱠᱮᱫᱟ ᱚᱠᱟ ᱞᱮᱠᱟᱛᱮ ᱱᱮᱥ ᱦᱩᱞ ᱢᱟᱦᱟ ᱵᱚᱱ ᱢᱟᱱᱟᱣᱟ᱾ ᱟᱨ ᱥᱟᱹᱛ ᱥᱟᱯᱲᱟᱣ ᱚᱠᱟ ᱞᱮᱠᱟ, ᱚᱱᱟ ᱠᱚ ᱤᱫᱤ ᱠᱟᱛᱮ ᱜᱮ ᱜᱟᱯᱟᱞᱢᱟᱨᱟᱣ ᱦᱩᱭᱱᱟ᱾ ᱜᱟᱯᱟᱞᱢᱟᱨᱟᱣ ᱱᱚᱣᱟ ᱫᱚ ᱜᱚᱴᱟ ᱥᱟᱹᱛ ᱦᱩᱭᱱᱟ᱾ ᱱᱮᱥ ᱫᱚ ᱠᱳᱵᱷᱤᱰ-19 ᱠᱷᱟᱹᱛᱤᱨ ᱡᱟᱹᱥᱛᱤ ᱚᱱᱩᱥᱴᱷᱟᱱ ᱥᱮ ᱥᱟᱝᱥᱠᱨᱤᱛᱤᱠ ᱚᱱᱩᱥᱴᱷᱟᱱ ᱠᱚᱫᱚ ᱵᱟᱝ ᱫᱚᱦᱚ ᱦᱩᱭᱩᱜ ᱠᱟᱱᱟ, ᱠᱷᱟᱹᱞᱤ ᱵᱚᱸᱜᱟ ᱵᱩᱨᱩ ᱢᱟᱱᱟᱣ ᱛᱟᱞᱟ ᱛᱮᱜᱮ ᱱᱮᱥ ᱫᱚ ᱢᱟᱱᱟᱣ ᱦᱩᱭᱩᱜ ᱞᱟᱹᱜᱤᱫᱼᱟ᱾ ᱟᱨ ᱱᱚᱰᱮ ᱠᱷᱚᱱᱟᱜ ᱜᱟᱰᱨᱟᱥᱤᱱᱤ ᱨᱮ ᱢᱤᱫᱴᱟᱝ ᱱᱮᱥ ᱫᱚ ᱚᱸᱰᱮ ᱥᱤᱫᱩ ᱠᱟᱹᱱᱩᱣᱟᱜ ᱫᱷᱤᱨᱤ ᱛᱷᱟᱯᱚᱱ ᱦᱩᱭᱩᱜ ᱞᱟᱹᱜᱤᱫᱼᱟ᱾ ᱚᱱᱟ ᱞᱟᱹᱜᱤᱫ ᱛᱮ ᱱᱚᱰᱮ ᱠᱷᱚᱱᱟᱜ ᱢᱤᱫᱴᱟᱝ ᱵᱟᱭᱤᱠ ᱨᱮᱞᱤ ᱪᱟᱞᱟᱜᱼᱟ ᱜᱟᱰᱨᱟᱥᱤᱱᱤ ᱛᱮ᱾ ᱟᱨ ᱱᱚᱰᱮ ᱚᱸᱰᱮ ᱥᱚᱢᱟᱡᱽ ᱵᱤᱨᱳᱫᱷᱤ ᱫᱤᱠᱩ ᱦᱚᱯᱚᱱ ᱠᱚ ᱟᱵᱚ ᱠᱚ ᱚᱱᱟ ᱦᱩᱞ ᱢᱟᱦᱟ ᱵᱟᱧᱪᱟᱣ ᱞᱟᱹᱜᱤᱫ ᱛᱮ ᱢᱤᱫᱴᱟᱝ ᱞᱤᱯᱷᱞᱮᱴ ᱦᱚᱸᱠᱚ ᱟᱲᱟᱜ ᱟᱠᱟᱫᱟ ᱡᱮ ᱱᱚᱰᱮ ᱦᱩᱞ ᱢᱟᱦᱟ ᱫᱚ ᱵᱟᱝᱞᱮ ᱢᱟᱱᱟᱣ ᱵᱟᱛᱟᱣ ᱦᱚᱪᱚ ᱟᱯᱮᱭᱟ, ᱚᱱᱟ ᱞᱮᱠᱟᱛᱮ ᱞᱤᱯᱷᱞᱮᱴ ᱦᱚᱸᱠᱚ ᱠᱩᱞ ᱟᱠᱟᱫᱟ᱾ ᱡᱚᱠᱷᱚᱱ ᱥᱩᱵᱷᱟᱥ ᱢᱟᱦᱟᱛᱚ ᱟᱡ ᱜᱮ ᱵᱟᱭ ᱵᱟᱰᱟᱭᱟ, ᱡᱚᱠᱷᱚᱱ ᱚᱸᱰᱮᱱ ᱢᱟᱹᱡᱷᱤ ᱵᱟᱵᱟ ᱥᱟᱶᱛᱮ ᱥᱟᱯᱟᱵ ᱛᱮᱠᱚ ᱟᱛᱳ ᱜᱟᱶᱞᱟ ᱠᱚ 16 ᱟᱱᱟ ᱪᱟᱞᱟᱣ ᱠᱟᱛᱮ ᱡᱚᱠᱷᱚᱱ ᱥᱩᱵᱷᱟᱥ ᱢᱟᱦᱟᱛᱚ ᱜᱚᱢᱠᱮ ᱴᱷᱮᱱ ᱜᱮ ᱪᱟᱞᱟᱣ ᱠᱟᱛᱮ ᱛᱩᱱᱠᱷᱤ ᱛᱚᱞᱟᱥ ᱠᱚ ᱦᱟᱛᱟᱣ ᱠᱮᱫᱟ, ᱩᱱᱨᱮ ᱩᱱᱤ ᱥᱩᱵᱷᱟᱥ ᱢᱟᱦᱟᱛᱚ ᱜᱚᱢᱠᱮ ᱱᱚᱣᱟᱭ ᱢᱮᱢᱮᱱ ᱠᱟᱱᱟ, ᱤᱧ ᱫᱚ ᱱᱚᱣᱟ ᱤᱫᱤ ᱠᱟᱛᱮ ᱵᱟᱰᱟᱭ ᱦᱚᱸ ᱵᱟᱹᱧ ᱵᱟᱰᱟᱭᱟ, ᱟᱨ ᱤᱧ ᱡᱮ ᱛᱤᱥ ᱠᱚ ᱥᱚᱵᱷᱟᱯᱚᱛᱤ ᱠᱟᱫᱤᱧᱟ ᱱᱚᱣᱟ ᱦᱚᱸ ᱤᱧ ᱫᱚ ᱤᱧᱟᱹᱜ ᱵᱟᱰᱟᱭ ᱵᱟᱹᱱᱩᱜᱼᱟ᱾ ᱯᱟᱨᱜᱟᱱᱟ ᱵᱟᱵᱟ, ᱢᱤᱫᱴᱟᱝ ᱠᱩᱠᱞᱤ, ᱚᱱᱮ ᱡᱟᱦᱟᱸ ᱪᱤᱴᱷᱤ ᱮᱢ ᱟᱠᱟᱫᱟ ᱠᱚ, ᱚᱱᱟ ᱫᱚ ᱵᱟᱧᱪᱟᱞ ᱨᱮᱱᱟᱜ ᱜᱮ ᱠᱟᱱ ᱛᱟᱦᱮᱸᱫ, ᱚᱱᱟ ᱦᱚᱸᱭ ᱥᱤᱠᱟᱹᱨ ᱟᱠᱟᱫᱟ? ᱦᱮᱸ, ᱚᱱᱟ ᱵᱟᱧᱪᱟᱞ ᱨᱮᱱᱟᱜ ᱜᱮ ᱱᱚᱜᱼᱚᱭ ᱟᱡᱛᱮ ᱡᱟᱦᱟᱸᱭ ᱥᱩᱵᱷᱟᱥ ᱢᱟᱦᱟᱛᱚ ᱜᱚᱢᱠᱮ ᱠᱚ ᱞᱟᱹᱭ ᱠᱟᱱᱟ ᱡᱮ ᱚᱸᱰᱮᱱᱤᱡ 16 ᱢᱩᱡᱟᱹ ᱨᱤᱱᱤᱡ ᱯᱩᱡᱟ ᱠᱚᱢᱤᱴᱤ ᱞᱮᱠᱟᱛᱮ ᱠᱚ ᱡᱟᱦᱟᱸ ᱯᱟᱢᱯᱞᱮᱴ ᱠᱚ ᱟᱲᱟᱜ ᱟᱠᱟᱫᱼᱟ, ᱱᱚᱣᱟ ᱨᱮ ᱟᱡ ᱮ ᱥᱤᱠᱟᱹᱨ ᱟᱠᱟᱫᱼᱟ ᱡᱮ ᱱᱚᱣᱟ ᱫᱚ ᱤᱧ ᱫᱚᱠᱚ ᱯᱚᱨᱤᱠᱚᱞᱯᱚᱱᱟ ᱵᱷᱟᱵᱽᱛᱮ ᱤᱧ ᱠᱚ ᱯᱷᱟᱸᱥᱟᱣᱤᱧ ᱠᱟᱱᱟ, ᱱᱚᱣᱟ ᱡᱟᱛᱮ ᱟᱵᱚ ᱵᱷᱤᱛᱤᱨ ᱨᱮ ᱠᱷᱟᱹᱯᱟᱹᱨᱤ ᱥᱤᱨᱡᱟᱹᱜ ᱢᱟ, ᱱᱚᱜᱼᱚ ᱱᱚᱣᱟ ᱫᱚ ᱤᱭᱟᱹ ᱠᱟᱱᱟ, ᱠᱟᱹᱨᱤᱠᱚᱞ ᱠᱟᱱ ᱛᱟᱠᱚᱣᱟ ᱱᱩᱠᱩᱣᱟᱜ᱾ ᱟᱪᱪᱷᱟ, ᱛᱟᱦᱚᱞᱮ ᱱᱤᱛᱚᱜ ᱯᱟᱨᱜᱟᱱᱟ ᱵᱟᱵᱟ ᱚᱱᱟ ᱥᱤᱞᱫᱟᱹ ᱢᱩᱞᱩᱠ ᱯᱟᱦᱴᱟ ᱥᱮᱱ ᱠᱷᱚᱱ ᱪᱮᱫ ᱞᱮᱠᱟᱱ ᱠᱟᱹᱢᱤ ᱥᱟᱵ ᱨᱟᱠᱟᱵ ᱟᱠᱟᱱᱟ ᱱᱚᱰᱮ? ᱠᱟᱹᱢᱤ ᱦᱚᱨᱟ ᱫᱚ ᱱᱚᱣᱟ ᱛᱮᱦᱮᱧ ᱡᱮ ᱱᱩᱠᱩ ᱡᱮ ᱟᱠᱚ ᱠᱚ ᱚᱞᱮᱜᱼᱟ 3 ᱥᱮᱨᱢᱟ ᱠᱷᱚᱱᱟᱜ, ᱟᱠᱚ ᱢᱟ 3 ᱥᱮᱨᱢᱟ ᱠᱷᱚᱱᱟᱜ ᱠᱚ ᱞᱟᱹᱭᱮᱫᱟ, ᱠᱤᱱᱛᱩ ᱱᱚᱣᱟ ᱫᱤᱨᱜᱷᱚ ᱱᱚᱰᱮ 300 ᱵᱚᱪᱷᱚᱨ ᱢᱟᱲᱟᱝ ᱠᱷᱚᱱᱟᱜ ᱟᱵᱚᱨᱮᱱ ᱟᱹᱫᱤᱵᱟᱹᱥᱤ ᱚᱸᱰᱮ ᱨᱮ ᱥᱟᱱᱛᱟᱲ ᱠᱚ ᱚᱸᱰᱮ ᱥᱮᱫᱟᱭ ᱠᱷᱚᱱᱟᱜ ᱠᱚ ᱥᱩᱛᱟᱹᱱ ᱴᱟᱺᱰᱤ ᱢᱮᱱᱛᱮ ᱚᱱᱟ ᱡᱟᱭᱜᱟ ᱠᱟᱱᱟ, ᱚᱸᱰᱮ ᱵᱩᱨᱩ ᱵᱩᱨᱩ ᱥᱮᱸᱫᱽᱨᱟ ᱠᱟᱛᱮ ᱚᱸᱰᱮ ᱦᱮᱡ ᱠᱟᱛᱮ ᱥᱩᱛᱟᱹᱱ ᱴᱟᱺᱰᱤ ᱠᱚ ᱢᱟᱱᱟᱣ ᱵᱟᱛᱟᱣ ᱛᱟᱦᱮᱸᱫᱼᱟ᱾ ᱟᱨ ᱱᱩᱠᱩ ᱠᱚ ᱱᱚᱣᱟ ᱦᱚᱞᱟ ᱢᱟᱦᱫᱮᱨ ᱦᱮᱡ ᱠᱟᱛᱮ ᱱᱩᱠᱩ ᱟᱠᱚᱣᱟᱜ ᱡᱟᱭᱜᱟ ᱢᱮᱱᱛᱮ ᱠᱚ ᱞᱟᱹᱞᱟᱹᱭ ᱠᱟᱱᱟ᱾ ᱡᱟᱦᱟᱸ ᱫᱚ ᱢᱚᱱᱫᱤᱨ ᱢᱮᱱᱟᱜᱼᱟ, ᱢᱚᱱᱫᱤᱨ ᱢᱟᱛᱚ ᱚᱱᱟ ᱢᱟᱛᱚ ᱟᱜᱚᱭᱵᱤᱞ ᱢᱚᱣᱡᱟᱹ ᱨᱮ, ᱠᱤᱱᱛᱩ ᱟᱵᱚᱣᱟᱜ ᱡᱟᱦᱟᱸ ᱡᱟᱭᱜᱟ ᱠᱟᱱ ᱛᱟᱵᱚᱱᱟ, ᱚᱱᱟ ᱦᱩᱭᱩᱜ ᱠᱟᱱᱟ ᱟᱢᱨᱚᱞᱟ ᱢᱚᱣᱡᱟᱹ ᱨᱮ᱾ ᱥᱩᱛᱟᱹᱱ ᱴᱟᱺᱰᱤ᱾ ᱥᱩᱛᱟᱹᱱ ᱴᱟᱺᱰᱤ᱾ ᱱᱩᱠᱩ ᱪᱤᱠᱟᱹ ᱛᱮᱠᱚ ᱫᱟᱹᱵᱤ ᱫᱟᱲᱮᱭᱟᱜ ᱠᱟᱱᱟ ᱡᱮ ᱱᱚᱣᱟ ᱫᱚ ᱟᱞᱮᱭᱟᱜ ᱡᱟᱭᱜᱟ ᱠᱚ ᱫᱚᱠᱷᱚᱞ ᱟᱠᱟᱫᱼᱟ? ᱛᱟᱦᱚᱞᱮ ᱱᱤᱛᱚᱜ ᱥᱮ ᱱᱚᱣᱟ ᱢᱩᱞᱩᱠ ᱠᱷᱚᱱ, ᱥᱤᱞᱫᱟᱹ ᱢᱩᱞᱩᱠ ᱠᱷᱚᱱ ᱪᱮᱫ ᱚᱱᱠᱟᱱᱟᱜ ᱠᱟᱹᱢᱤ ᱚᱱᱟ ᱵᱟᱠᱷᱨᱟ ᱛᱮ ᱥᱟᱵᱚᱜ ᱠᱟᱱᱟ? ᱥᱤᱞᱫᱟᱹ ᱢᱩᱞᱩᱠ ᱠᱷᱚᱱᱟᱜ ᱫᱚ ᱱᱚᱣᱟ ᱜᱮ ᱯᱨᱚᱛᱤᱴᱤ ᱢᱟᱹᱡᱷᱤ ᱯᱤᱲ ᱛᱷᱨᱩ ᱛᱮ ᱯᱨᱚᱛᱤᱴᱤ ᱢᱟᱹᱡᱷᱤ ᱨᱮᱱ ᱜᱤᱨᱟᱹ ᱠᱳᱞ ᱦᱩᱭ ᱠᱟᱱᱟ ᱡᱮ ᱥᱮᱛᱟᱜ ᱥᱮᱛᱟᱜ ᱥᱟᱱᱟᱢ ᱟᱛᱳ ᱨᱮ ᱟᱵᱚᱣᱟᱜ ᱵᱚᱸᱜᱟ ᱵᱩᱨᱩ ᱠᱟᱛᱮ ᱥᱤᱞᱫᱟᱹ ᱛᱮ 12 ᱴᱟᱲᱟᱝ ᱛᱮᱵᱚᱱ ᱨᱟᱠᱟᱵ ᱢᱟ᱾ 12 ᱴᱟᱲᱟᱝ ᱱᱚᱰᱮ ᱠᱷᱚᱱᱟᱜ ᱵᱚᱸᱜᱟ ᱵᱩᱨᱩ ᱥᱟᱹᱛ ᱠᱟᱛᱮ ᱱᱚᱰᱮ ᱠᱷᱚᱱᱟᱜ ᱵᱟᱭᱤᱠ ᱨᱮᱞᱤ ᱪᱟᱞᱟᱜᱼᱟ ᱜᱟᱰᱨᱟᱥᱤᱱᱤ ᱛᱮ᱾ ᱟᱵᱚ ᱟᱵᱚᱣᱟᱜ ᱡᱟᱭᱜᱟ ᱨᱮᱵᱚᱱ ᱢᱟᱱᱟᱣᱟ, ᱟᱵᱚ ᱫᱚ ᱦᱚᱲᱟᱜ ᱡᱟᱭᱜᱟ ᱨᱮᱫᱚ ᱵᱟᱵᱚᱱ ᱢᱟᱱᱟᱣᱟ᱾ ᱟᱠᱚᱣᱟᱜ ᱡᱟᱭᱜᱟ ᱡᱟᱦᱟᱸ ᱢᱮᱱᱟᱜ ᱛᱟᱠᱚᱣᱟ, ᱚᱸᱰᱮ ᱫᱚ ᱟᱵᱚᱣᱟᱜ ᱫᱚ ᱠᱳᱱᱳ ᱞᱟᱹᱭ ᱛᱮᱱᱟᱜ ᱪᱮᱫ ᱦᱚᱸ ᱵᱟᱹᱱᱩᱜᱼᱟ᱾ ᱟᱵᱚ ᱫᱚ ᱟᱵᱚ ᱞᱮᱠᱟ ᱛᱮᱵᱚᱱ ᱢᱟᱱᱟᱣᱟ᱾ ᱱᱚᱣᱟ ᱨᱮ ᱡᱩᱫᱤ ᱡᱟᱦᱟᱸᱭ ᱡᱩᱫᱤ ᱡᱟᱸᱜᱮ ᱫᱟᱨᱟᱢᱚᱜᱼᱟᱭ, ᱛᱟᱦᱚᱞᱮ ᱡᱟᱸᱜᱮ ᱫᱟᱨᱟᱢ ᱴᱮᱠᱟᱣ ᱫᱟᱨᱟᱢ ᱨᱮᱱᱟᱜ ᱚᱱᱟ ᱫᱚ ᱠᱷᱚᱢᱚᱛᱟ ᱢᱮᱱᱟᱜᱼᱟ ᱟᱵᱚᱣᱟᱜ᱾ ᱟᱨ ᱱᱚᱣᱟ ᱞᱟᱹᱜᱤᱫ ᱛᱮ ᱯᱩᱲᱥᱤ ᱢᱩᱞᱩᱠ ᱠᱚᱦᱚᱸ ᱱᱚᱣᱟ ᱛᱟᱞᱟ ᱛᱮᱜᱮ ᱵᱟᱰᱟᱭ ᱦᱚᱪᱚ ᱦᱩᱭᱩᱜ ᱠᱟᱱᱟ, ᱱᱤᱭᱟᱹ ᱦᱤᱞᱳᱜ ᱡᱩᱫᱤ ᱱᱚᱣᱟ ᱫᱤᱠᱩ ᱦᱚᱯᱚᱱ ᱟᱵᱚᱣᱟᱜ ᱨᱮ ᱱᱚᱣᱟ ᱠᱚ ᱡᱟᱸᱜᱮ ᱫᱟᱨᱟᱢᱚᱜᱼᱟ, ᱱᱚᱣᱟ ᱨᱮ ᱜᱚᱲᱚ ᱥᱚᱯᱚᱦᱚᱫ ᱮᱢ ᱞᱟᱹᱜᱤᱫ ᱥᱟᱱᱟᱢ ᱯᱩᱲᱥᱤ ᱢᱩᱞᱩᱠ ᱠᱚ ᱴᱷᱮᱱ ᱦᱚᱸ ᱱᱮᱦᱚᱨ ᱫᱚᱦᱚᱱ ᱛᱟᱦᱮᱱ ᱠᱟᱱᱟ᱾ ᱥᱟᱶᱛᱮ ᱡᱮᱞᱟ ᱴᱷᱮᱱ ᱦᱚᱸ, ᱡᱮᱞᱟ ᱯᱟᱨᱜᱟᱱᱟ ᱵᱟᱵᱟ ᱦᱚᱸ ᱪᱤᱴᱷᱤ ᱠᱳᱞᱟᱭ ᱠᱟᱱᱟ, ᱯᱨᱚᱥᱟᱥᱚᱱᱤᱠ ᱵᱷᱟᱵᱽ ᱛᱮ ᱡᱮᱞᱟ ᱯᱟᱨᱜᱟᱱᱟ ᱴᱷᱮᱱ ᱱᱮᱦᱚᱨ ᱛᱟᱦᱮᱱ ᱠᱟᱱᱟ ᱡᱮ ᱚᱸᱰᱮ ᱡᱟᱦᱟᱸ ᱠᱚ ᱟᱵᱚ ᱪᱮᱛᱟᱱ ᱞᱮᱵᱮᱞ ᱨᱮ ᱢᱮᱱᱟᱜ ᱠᱚ ᱛᱟᱵᱚᱱᱟ, ᱰᱤᱮᱢ, ᱮᱥᱰᱤᱯᱤᱳ, ᱥᱟᱱᱟᱢ ᱠᱚᱴᱷᱮᱱ ᱱᱚᱣᱟ ᱞᱤᱠᱷᱤᱛᱚ ᱟᱠᱟᱨ ᱛᱮ ᱡᱮᱢᱚᱱ ᱡᱮᱞᱟ ᱯᱟᱨᱜᱟᱱᱟᱭ ᱮᱢ ᱢᱟ, ᱡᱮᱞᱟ ᱯᱟᱨᱜᱟᱱᱟ ᱵᱟᱵᱟ ᱴᱷᱮᱱ ᱱᱚᱣᱟ ᱜᱮ ᱱᱮᱦᱚᱨ ᱛᱟᱦᱮᱱ ᱠᱟᱱᱟ᱾ ᱠᱚᱨᱳᱱᱟ ᱞᱮᱠᱟᱱ ᱵᱚᱛᱚᱨᱟᱱ ᱟᱡᱟᱨ ᱠᱷᱚᱱ ᱵᱟᱧᱪᱟᱜ ᱞᱟᱹᱜᱤᱫ ᱵᱷᱮᱠᱥᱤᱱ ᱦᱟᱛᱟᱣ ᱟᱹᱰᱤ ᱡᱟᱹᱨᱩᱲ ᱜᱮᱭᱟ᱾ ᱥᱚᱨᱠᱟᱨᱤ ᱦᱟᱥᱯᱟᱛᱟᱞ, ᱥᱟᱥᱛᱷᱚ ᱠᱮᱱᱫᱨᱚ, ᱯᱳᱣᱨᱚᱥᱚᱵᱷᱟ ᱮᱢᱟᱱ ᱠᱚᱨᱮ ᱞᱮᱛᱟᱲ ᱜᱮ ᱠᱟᱹᱢᱤ ᱦᱚᱨᱟ ᱪᱟᱞᱟᱜ ᱠᱟᱱᱟ᱾ ᱮᱠᱮᱱ ᱩᱱᱠᱩ ᱥᱩᱢᱩᱝ ᱠᱚᱨᱮ ᱫᱚ ᱵᱟᱝ, ᱵᱮᱥᱚᱨᱠᱟᱨᱤ ᱱᱟᱨᱥᱤᱝ ᱦᱳᱢ ᱠᱚᱨᱮ ᱦᱚᱸ ᱵᱷᱮᱠᱥᱤᱱ ᱮᱢ ᱠᱟᱹᱢᱤ ᱦᱚᱨᱟ ᱫᱚ ᱪᱟᱞᱟᱜ ᱠᱟᱱᱟ᱾ ᱯᱟᱹᱦᱤᱞ ᱯᱟᱹᱦᱤᱞ ᱵᱷᱮᱠᱥᱤᱱ ᱩᱰᱩᱠ ᱮᱱᱟ, ᱟᱹᱰᱤ ᱦᱚᱲᱟᱜ ᱢᱚᱪᱟ ᱠᱷᱚᱱ ᱟᱹᱰᱤ ᱞᱮᱠᱟᱱ ᱠᱟᱛᱷᱟ ᱠᱚ ᱟᱸᱡᱚᱢᱚᱜ ᱠᱟᱱ ᱛᱟᱦᱮᱸ ᱠᱟᱱᱟ᱾ ᱟᱛᱳ ᱰᱤᱦᱟᱹᱛ ᱠᱚᱨᱮ ᱵᱷᱮᱠᱥᱤᱱ ᱤᱫᱤ ᱠᱟᱛᱮ ᱡᱟᱹᱥᱛᱤ ᱵᱟᱝ ᱵᱟᱰᱟᱭ ᱨᱮᱱᱟᱜ ᱠᱟᱛᱷᱟ ᱠᱟᱱ ᱜᱮᱭᱟ᱾ ᱟᱯᱱᱟᱨ ᱜᱷᱟᱨᱚᱸᱡᱽ ᱪᱮᱫᱠᱟ ᱞᱮᱠᱟᱨᱮ ᱪᱟᱞᱟᱣ ᱵᱟᱱᱟᱣ ᱦᱩᱭᱩᱜᱼᱟ, ᱱᱚᱣᱟ ᱨᱮᱱᱟᱜ ᱜᱮ ᱡᱟᱹᱥᱛᱤ ᱪᱤᱱᱛᱟᱹ ᱵᱷᱟᱵᱽᱱᱟ᱾ ᱟᱨᱦᱚᱸ ᱟᱹᱰᱤ ᱜᱷᱟᱨᱚᱸᱡᱽ ᱠᱚᱨᱮ ᱜᱮ ᱥᱮᱛᱟᱜ ᱡᱟᱦᱟᱸ ᱞᱮᱠᱟᱛᱮ ᱡᱟ ᱩᱰᱤᱡ ᱮ ᱡᱚᱢ ᱠᱮᱫ ᱠᱷᱟᱱ ᱧᱤᱫᱟᱹ ᱪᱮᱫ ᱠᱚ ᱡᱚᱢᱟ, ᱱᱚᱣᱟ ᱨᱮᱱᱟᱜ ᱜᱮ ᱢᱟᱨᱟᱝ ᱪᱤᱱᱛᱟᱹ ᱵᱷᱟᱵᱽᱱᱟ᱾ ᱮᱱᱠᱷᱟᱱ ᱵᱷᱮᱠᱥᱤᱱ ᱨᱮᱱᱟᱜ ᱪᱮᱠᱟᱛᱮ ᱠᱚ ᱵᱟᱰᱟᱭ ᱧᱟᱢᱟ? ᱚᱱᱟ ᱠᱟᱨᱚᱱ ᱛᱮ ᱦᱚᱭᱛᱮ ᱠᱩᱞᱟᱹᱣ ᱵᱟᱰᱟᱭ ᱠᱟᱛᱷᱟ ᱜᱮ ᱰᱷᱮᱨ ᱠᱚ ᱯᱟᱹᱛᱭᱟᱹᱣ ᱜᱚᱫᱟ᱾ ᱪᱟᱞᱟᱣᱮᱱ ᱥᱮᱨᱢᱟ ᱠᱷᱚᱱ ᱟᱸᱡᱚᱢ ᱠᱟᱛᱷᱟ ᱠᱚᱛᱮ ᱟᱨᱦᱚᱸ ᱢᱤᱫ ᱵᱚᱛᱚᱨ ᱢᱚᱱᱮᱨᱮ ᱜᱟᱰᱟᱣ ᱟᱠᱟᱱᱟ᱾ ᱦᱟᱥᱯᱟᱛᱟᱞ ᱪᱟᱞᱟᱣ ᱞᱮᱱᱠᱷᱟᱱ ᱱᱟᱯᱟᱭ ᱞᱮᱠᱟᱛᱮ ᱪᱤᱠᱤᱛᱥᱟ ᱵᱟᱝ ᱧᱟᱯᱟᱢ ᱠᱟᱱᱟ᱾ ᱱᱚᱣᱟ ᱵᱚᱛᱚᱨ ᱠᱷᱟᱹᱛᱤᱨ ᱵᱚᱛᱚᱨᱟᱱ ᱠᱚᱨᱳᱱᱟ ᱟᱡᱟᱨ ᱦᱤᱡᱩᱜ ᱢᱟᱲᱟᱝ ᱦᱟᱥᱯᱟᱛᱟᱞ ᱠᱚᱨᱮ ᱚᱠᱟ ᱵᱷᱤᱲ ᱧᱮᱞᱚᱜ ᱠᱟᱱ ᱛᱟᱦᱮᱸ ᱠᱟᱱᱟ, ᱚᱱᱟ ᱵᱷᱤᱲ ᱠᱚᱨᱳᱱᱟ ᱟᱡᱟᱨ ᱦᱮᱡ ᱛᱟᱭᱱᱚᱢ ᱮᱠᱟᱞ ᱜᱮ ᱵᱟᱝ ᱧᱮᱞᱚᱜ ᱠᱟᱱᱟ᱾ ᱟᱨ ᱱᱤᱛ ᱦᱟᱹᱵᱤᱡ ᱛᱮᱦᱚᱸ ᱚᱱᱠᱟ ᱞᱮᱠᱟ ᱜᱮ ᱪᱤᱛᱟᱹᱨ ᱫᱚ ᱵᱟᱝ ᱵᱚᱫᱚᱞ ᱟᱠᱟᱱᱟ᱾ ᱱᱚᱣᱟ ᱤᱫᱤ ᱠᱟᱛᱮ ᱟᱵᱚᱨᱮᱱ ᱰᱟᱠᱛᱟᱨ ᱠᱚ ᱪᱮᱫ ᱠᱚ ᱞᱟᱹᱭᱮᱫ ᱠᱟᱱᱟ, ᱵᱟᱸᱠᱩᱲᱟ ᱥᱚᱢᱢᱤᱞᱚᱱᱤ ᱢᱮᱰᱤᱠᱮᱞ ᱠᱚᱞᱮᱡᱽ ᱨᱮᱱ ᱰᱟᱠᱛᱟᱨ ᱥᱩᱨᱚᱡᱤᱛ ᱥᱤᱝ ᱦᱟᱸᱥᱫᱟ ᱟᱜ ᱠᱟᱛᱷᱟ ᱛᱩᱢᱟᱹᱞ ᱟᱠᱟᱫᱟ ᱥᱟᱹᱜᱩᱱ ᱠᱷᱚᱵᱚᱨᱤᱭᱟᱹ ᱫᱮᱵᱫᱟᱥ ᱥᱚᱨᱮᱱ᱾ ᱰᱟᱠᱛᱟᱨ ᱵᱟᱹᱵᱩ, ᱡᱚᱦᱟᱨ ᱜᱮ᱾ ᱦᱮᱸ, ᱡᱚᱦᱟᱨ᱾ ᱱᱚᱜᱼᱚᱭ ᱡᱮ ᱠᱳᱨᱳᱱᱟ ᱟᱡᱟᱨ, ᱱᱚᱣᱟ ᱵᱟᱲᱟᱭᱟᱵᱚᱱ ᱫᱤᱱ ᱠᱟᱞᱚᱢ ᱠᱷᱚᱱᱟᱜ ᱦᱩᱭᱩᱜ ᱠᱟᱱᱟ, ᱥᱟᱶ ᱥᱟᱶᱛᱮ ᱴᱤᱠᱟ ᱠᱚ ᱠᱚ ᱮᱢᱚᱜ ᱠᱟᱱᱟ ᱥᱚᱨᱠᱟᱨ ᱯᱟᱦᱴᱟ ᱠᱷᱚᱱ ᱜᱮ᱾ ᱴᱤᱠᱟ ᱟᱵᱚ ᱦᱚᱲ ᱠᱚ ᱵᱟᱝ ᱠᱚ ᱦᱟᱛᱟᱣᱮᱫ ᱛᱟᱵᱚᱱᱟ, ᱛᱟᱦᱞᱮ ᱱᱚᱣᱟ ᱵᱟᱠᱷᱨᱟ ᱛᱮ ᱠᱟᱹᱴᱤᱡ ᱞᱟᱹᱭ ᱛᱟᱵᱚᱱ ᱢᱮ, ᱴᱤᱠᱟ᱾ ᱦᱮᱸ, ᱱᱚᱣᱟ ᱫᱚ ᱟᱹᱰᱤ ᱟᱹᱰᱤ ᱫᱩᱠ ᱨᱮᱱᱟᱜ ᱠᱟᱛᱷᱟ, ᱡᱟᱦᱟᱸᱨᱮ ᱱᱤᱛᱚᱜ ᱱᱚᱝᱠᱟ ᱢᱤᱫᱴᱟᱝ ᱯᱚᱨᱤᱥᱛᱷᱤᱛᱤ ᱨᱮ ᱟᱵᱚ ᱢᱮᱱᱟᱜ ᱵᱚᱱᱟ, ᱡᱟᱦᱟᱸᱨᱮ ᱥᱟᱱᱟᱢ ᱜᱮᱵᱚᱱ ᱵᱟᱲᱟᱭ ᱠᱟᱫᱟ ᱡᱮ ᱱᱚᱣᱟ 2 ᱥᱮᱨᱢᱟ ᱫᱷᱚᱨᱮ, 2020 ᱥᱟᱞ ᱠᱷᱚᱱ 2021 ᱥᱟᱞ, ᱱᱚᱜᱼᱚᱭ ᱡᱮ ᱪᱟᱨᱫᱤᱠᱮ ᱞᱚᱠᱰᱟᱣᱩᱱ ᱚᱵᱚᱥᱛᱷᱟ ᱨᱮ ᱟᱵᱚ ᱢᱮᱱᱟᱜ ᱵᱚᱱᱟ, ᱚᱱᱟ ᱯᱚᱨᱤᱥᱛᱷᱤᱛᱤ ᱨᱮ ᱱᱚᱜᱼᱚᱭ ᱡᱮ ᱵᱤᱵᱷᱤᱱᱱᱚ ᱥᱟᱥᱛᱷᱚ ᱵᱤᱵᱷᱟᱜᱽ ᱠᱷᱚᱱ ᱥᱟᱱᱟᱢ ᱢᱟᱹᱱᱢᱤ ᱠᱚ ᱞᱟᱹᱜᱤᱫ ᱱᱤᱛᱚᱜ ᱢᱤᱫ ᱛᱚ 18 ᱵᱚᱪᱷᱚᱨ ᱩᱢᱮᱨ ᱪᱮᱛᱟᱱ ᱠᱷᱚᱱ ᱜᱮ ᱞᱟᱹᱭ ᱞᱮᱠᱷᱟᱱ ᱫᱚ ᱮᱠᱵᱟᱨᱮ 60-70 ᱵᱚᱭᱚᱥ ᱡᱟᱦᱟᱸᱭ ᱠᱚ ᱩᱢᱮᱨ ᱦᱩᱭ ᱟᱠᱟᱱᱟ, ᱥᱟᱱᱟᱢ ᱠᱚᱜᱮ ᱴᱤᱠᱟ ᱮᱢ ᱨᱮᱱᱟᱜ ᱵᱮᱵᱚᱥᱛᱷᱟ ᱥᱟᱥᱛᱷᱚ ᱫᱚᱯᱛᱚᱨ ᱠᱷᱚᱱ ᱧᱟᱢᱚᱜ ᱠᱟᱱᱟ, ᱥᱮ ᱱᱚᱣᱟ ᱴᱤᱠᱟ ᱵᱤᱱ ᱯᱚᱭᱥᱟ ᱛᱮ ᱵᱤᱵᱷᱤᱱᱱᱚ ᱥᱟᱥᱛᱷᱚ ᱠᱮᱱᱫᱨᱚ ᱧᱟᱢᱚᱜ ᱠᱟᱱᱟ᱾ ᱱᱚᱣᱟ ᱴᱤᱠᱟ ᱠᱤᱪᱷᱩ ᱠᱤᱪᱷᱩ ᱡᱟᱭᱜᱟ ᱨᱮ ᱟᱵᱚ ᱥᱚᱢᱟᱡᱽ ᱨᱮᱱ ᱡᱟᱦᱟᱸᱭ ᱠᱚ ᱵᱚᱭᱚᱥᱠᱚ ᱡᱟᱦᱟᱸᱭ ᱠᱚ ᱜᱚᱜᱚ ᱛᱟᱠᱚ, ᱵᱟᱵᱟ ᱛᱟᱠᱚ ᱥᱮ ᱫᱟᱹᱭ ᱫᱤᱫᱤ ᱛᱟᱠᱚ ᱡᱟᱦᱟᱸᱭ ᱱᱤᱛᱚᱜ ᱦᱚᱸ ᱱᱚᱝᱠᱟ ᱢᱤᱫᱴᱟᱝ ᱠᱷᱚᱵᱚᱨ ᱧᱟᱢᱚᱜ ᱠᱟᱱᱟ ᱡᱮ ᱴᱤᱠᱟ ᱵᱟᱠᱚ ᱦᱟᱛᱟᱣ ᱞᱟᱹᱜᱤᱫᱚᱜ ᱠᱟᱱᱟ, ᱡᱮ ᱱᱚᱣᱟ ᱴᱤᱠᱟ ᱦᱟᱛᱟᱣ ᱞᱮᱠᱷᱟᱱ ᱡᱟᱦᱟᱱᱟᱜ ᱦᱚᱲᱢᱚ ᱨᱮ ᱠᱷᱚᱛᱤ ᱦᱩᱭ ᱫᱟᱲᱮᱭᱟᱜᱼᱟ, ᱱᱚᱝᱠᱟ ᱢᱤᱫᱴᱟᱝ ᱠᱚ ᱪᱤᱱᱛᱟᱹ ᱵᱷᱟᱵᱽᱱᱟᱭᱮᱫᱟ᱾ ᱠᱤᱱᱛᱩ ᱵᱟᱝ, ᱱᱚᱣᱟ ᱫᱚ ᱮᱠᱟᱞ ᱮᱲᱮ ᱠᱟᱛᱷᱟ ᱠᱟᱱᱟ᱾ ᱱᱚᱣᱟ ᱱᱚᱝᱠᱟᱱᱟᱜ ᱟᱸᱫᱷᱟ ᱯᱟᱹᱛᱭᱟᱹᱣ ᱫᱚ ᱟᱵᱚ ᱛᱟᱞᱟᱨᱮ ᱫᱚᱦᱚ ᱩᱪᱤᱛ ᱵᱟᱝ ᱠᱟᱱ ᱛᱟᱵᱚᱱᱟ᱾ ᱠᱟᱨᱚᱱ ᱱᱤᱛᱚᱜ ᱱᱚᱣᱟ ᱯᱚᱨᱤᱥᱛᱷᱤᱛᱤ ᱨᱮ ᱡᱩᱫᱤ ᱟᱵᱚ ᱴᱤᱠᱟ ᱵᱟᱵᱚᱱ ᱦᱟᱛᱟᱣᱟ, ᱛᱟᱦᱚᱞᱮ ᱟᱫᱚ ᱟᱵᱚ ᱫᱚ ᱚᱠᱟ ᱥᱮᱫ ᱠᱷᱚᱱ ᱫᱚ ᱵᱟᱧᱪᱟᱣ ᱫᱚ, ᱱᱚᱣᱟ ᱵᱷᱟᱭᱨᱟᱥ ᱠᱷᱚᱱ ᱫᱚ ᱵᱟᱵᱚᱱ ᱵᱟᱧᱪᱟᱣ ᱫᱟᱲᱮᱭᱟᱜᱼᱟ᱾ ᱮᱵᱚᱝ ᱥᱟᱱᱟᱢ ᱜᱮᱵᱚᱱ ᱵᱟᱲᱟᱭᱟ, ᱟᱵᱚᱣᱟᱜ ᱩᱱᱟᱹᱜ ᱟᱨᱛᱷᱤᱠ ᱥᱚᱪᱪᱷᱚᱞᱚᱛᱟ ᱵᱟᱹᱱᱩᱜ ᱛᱟᱵᱚᱱᱟ, ᱡᱟᱦᱟᱸ ᱨᱮ ᱟᱵᱚ ᱱᱚᱣᱟ ᱟᱡᱟᱨ ᱡᱩᱫᱤ ᱡᱟᱦᱟᱸᱭ ᱠᱚ ᱧᱟᱢ ᱠᱚᱣᱟ ᱮᱵᱚᱝ ᱱᱚᱣᱟ ᱟᱡᱟᱨ ᱠᱷᱟᱹᱛᱤᱨ ᱛᱮ ᱡᱟᱦᱟᱸᱭ ᱦᱚᱲᱢᱚ ᱡᱩᱫᱤ ᱞᱚᱦᱚᱡᱩᱨᱤᱜ ᱛᱟᱠᱚᱣᱟ ᱥᱮ ᱡᱟᱦᱟᱸ ᱱᱚᱣᱟ ᱨᱮ ᱟᱡᱟᱨ ᱠᱷᱟᱹᱛᱤᱨ ᱛᱮ ᱡᱟᱹᱥᱛᱤ ᱠᱟᱭᱛᱮ ᱱᱩᱠᱩᱣᱟᱜ ᱤᱱᱯᱷᱮᱠᱥᱚᱱ ᱦᱩᱭᱩᱜ ᱛᱟᱠᱚᱣᱟ ᱥᱮ ᱡᱟᱹᱥᱛᱤ ᱠᱟᱭᱛᱮ ᱦᱚᱲᱢᱚ ᱨᱮᱱᱟᱜ ᱠᱷᱚᱛᱤ ᱦᱩᱭᱩᱜ ᱛᱟᱠᱚᱣᱟ, ᱱᱚᱣᱟ ᱞᱟᱹᱴᱩ ᱦᱟᱥᱯᱟᱛᱟᱞ ᱨᱮ ᱥᱮᱱ ᱠᱟᱛᱮ ᱟᱵᱚᱣᱟᱜ ᱱᱚᱝᱠᱟ ᱵᱷᱚᱨᱛᱤ ᱠᱟᱛᱮ ᱪᱤᱠᱤᱛᱥᱟ ᱦᱟᱛᱟᱣ ᱨᱮᱱᱟᱜ ᱠᱳᱱᱳ ᱥᱩᱡᱳᱜᱽ ᱥᱩᱵᱤᱫᱷᱟ ᱵᱟᱵᱚᱱ ᱧᱟᱢᱟ, ᱩᱱᱟᱹᱜ ᱴᱟᱠᱟ ᱯᱚᱭᱥᱟ ᱵᱟᱹᱱᱩᱜ ᱛᱟᱵᱚᱱᱟ᱾ ᱚᱱᱟᱛᱮ ᱢᱮᱱ ᱦᱩᱭᱩᱜ ᱠᱟᱱᱟ, ᱱᱤᱛᱚᱜ ᱫᱚ ᱟᱵᱚ ᱵᱟᱧᱪᱟᱣ ᱞᱟᱹᱜᱤᱫ ᱛᱮ ᱢᱤᱫᱴᱟᱝ ᱜᱮ ᱦᱚᱨ, ᱡᱟᱛᱮ ᱥᱟᱱᱟᱢ ᱠᱚᱜᱮ ᱥᱚᱨᱠᱟᱨᱟᱜ ᱡᱟᱦᱟᱸ ᱱᱤᱭᱚᱢ ᱱᱤᱛᱤ ᱢᱟᱱᱟᱣ ᱠᱟᱛᱮ, ᱡᱟᱦᱟᱸ ᱥᱚᱨᱠᱟᱨ ᱡᱟᱦᱟᱸ ᱥᱮ ᱥᱟᱥᱛᱷᱚ ᱵᱤᱵᱷᱟᱜᱽ ᱡᱟᱦᱟᱸ ᱴᱤᱠᱟᱭ ᱮᱢᱟᱵᱚᱱ ᱠᱟᱱᱟ, ᱱᱚᱣᱟ ᱡᱟᱛᱮ ᱵᱚᱱ ᱦᱟᱛᱟᱣ ᱢᱟ᱾ ᱱᱚᱣᱟ ᱦᱟᱛᱟᱣ ᱞᱮᱠᱷᱟᱱ ᱜᱮ ᱠᱤᱱᱛᱩ ᱱᱚᱣᱟ ᱟᱡᱟᱨ ᱠᱷᱚᱱ ᱫᱚ ᱟᱵᱚ ᱫᱚ ᱟᱹᱰᱤ ᱟᱭᱢᱟ ᱥᱟᱺᱜᱤᱧ ᱨᱮᱵᱚᱱ ᱛᱟᱦᱮᱸ ᱫᱟᱲᱮᱭᱟᱜᱼᱟ᱾ ᱟᱪᱪᱷᱟ, ᱟᱨ ᱱᱚᱜᱼᱚᱭ ᱵᱞᱮᱠ ᱯᱷᱟᱝᱜᱟᱥ ᱡᱟᱦᱟᱸ ᱵᱷᱟᱭᱨᱟᱥ ᱦᱮᱡ ᱟᱠᱟᱱ ᱫᱚ, ᱱᱚᱣᱟ ᱵᱟᱠᱷᱨᱟ ᱛᱮ ᱠᱷᱟᱴᱚ ᱢᱟᱪᱷᱟ ᱛᱮ ᱢᱤᱫ ᱵᱟᱨ ᱠᱟᱛᱷᱟ᱾ ᱦᱮᱸ, ᱱᱚᱣᱟ ᱦᱚᱸ, ᱱᱚᱣᱟ ᱵᱞᱮᱠ ᱯᱷᱟᱝᱜᱟᱥ ᱟᱹᱰᱤ, ᱱᱚᱣᱟ ᱦᱚᱸ ᱟᱹᱰᱤ ᱠᱷᱚᱛᱤᱠᱚᱨ ᱟᱡᱟᱨ ᱠᱟᱱᱟ᱾ ᱱᱚᱣᱟ ᱫᱚ ᱯᱟᱹᱦᱤᱞ ᱫᱚ ᱩᱱᱟᱹᱜ ᱱᱚᱣᱟ ᱨᱮᱱᱟᱜ ᱯᱨᱟᱫᱩᱨᱵᱷᱟᱵ ᱵᱟᱝ ᱛᱟᱦᱮᱸ ᱠᱟᱱᱟ, ᱠᱤᱱᱛᱩ ᱱᱮᱛᱟᱨ ᱱᱚᱜᱼᱚᱭ ᱠᱳᱨᱳᱱᱟ ᱥᱟᱶ ᱥᱟᱶᱛᱮ ᱱᱚᱣᱟ ᱟᱡᱟᱨ ᱦᱚᱸ ᱯᱚᱥᱪᱤᱢ ᱵᱚᱝᱜᱚ ᱯᱚᱱᱚᱛ ᱨᱮᱱᱟᱜ ᱠᱤᱪᱷᱩ ᱠᱤᱪᱷᱩ ᱡᱟᱭᱜᱟ ᱨᱮ, ᱮᱵᱚᱝ ᱟᱵᱚ ᱥᱟᱱᱟᱢ ᱠᱚᱵᱚᱱ ᱵᱟᱲᱟᱭᱟ, ᱱᱚᱣᱟ ᱵᱟᱸᱠᱩᱲᱟ ᱠᱚᱨᱮ ᱦᱚᱸ ᱱᱚᱣᱟ ᱵᱞᱮᱠ ᱯᱷᱟᱝᱜᱟᱥ ᱨᱮᱱ ᱨᱩᱜᱤ ᱠᱚ ᱧᱟᱢᱚᱜ ᱠᱟᱱᱟ᱾ ᱱᱚᱣᱟ ᱫᱚ ᱵᱮᱥᱤᱠᱟᱞᱤ ᱱᱚᱣᱟ ᱫᱚ ᱢᱮᱫ ᱨᱮᱱᱟᱜ ᱨᱳᱜᱽ ᱠᱟᱱᱟ᱾ ᱢᱮᱫ ᱮ ᱠᱷᱚᱛᱤᱭᱟ, ᱢᱮᱫ ᱨᱮᱱᱟᱜ ᱫᱨᱤᱥᱴᱤ ᱥᱚᱠᱛᱤ ᱠᱚᱢᱟᱭ, ᱢᱮᱫ ᱚᱱᱫᱷᱚᱛᱛᱚᱭ ᱟᱹᱜᱩᱭᱟ, ᱡᱟᱦᱟᱸ ᱡᱮ ᱵᱟᱵᱚᱱ ᱠᱟᱬᱟ ᱫᱟᱲᱮᱭᱟᱜᱼᱟ ᱵᱚᱱ, ᱱᱚᱝᱠᱟ ᱢᱤᱫᱴᱟᱝ ᱟᱡᱟᱨ ᱠᱟᱱᱟ᱾ ᱚᱱᱟᱛᱮ ᱱᱚᱣᱟ ᱯᱷᱟᱝᱜᱟᱥ ᱡᱩᱫᱤ ᱡᱟᱦᱟᱸᱭᱟᱜ ᱡᱩᱫᱤ ᱢᱮᱫ ᱨᱮ ᱡᱩᱫᱤ ᱱᱚᱝᱠᱟ ᱟᱠᱨᱟᱱᱛᱚ ᱦᱩᱭᱩᱜᱼᱟ, ᱡᱮ ᱢᱮᱫ ᱨᱮ ᱡᱩᱫᱤ ᱱᱚᱝᱠᱟ ᱢᱮᱫ ᱦᱮᱸᱫᱮ ᱫᱟᱜᱽ ᱧᱮᱞᱚᱜ ᱠᱟᱱᱟ ᱥᱮ ᱵᱟᱭ ᱧᱮᱞ ᱧᱟᱢ ᱮᱫᱟ, ᱦᱚᱴᱟᱛ ᱠᱚᱨᱮ ᱜᱮ ᱩᱱᱤᱭᱟᱜ ᱫᱨᱤᱥᱴᱤ ᱥᱚᱠᱛᱤ ᱠᱚᱢ ᱮᱱ ᱛᱟᱭᱟ, ᱱᱩᱠᱩ ᱥᱚᱸᱜᱮ ᱥᱚᱸᱜᱮ ᱛᱮ ᱱᱚᱣᱟ ᱢᱮᱫ ᱨᱮᱱ ᱰᱟᱠᱛᱟᱨ ᱴᱷᱮᱱ ᱥᱮᱱ ᱠᱟᱛᱮ ᱱᱚᱣᱟ ᱨᱮᱱᱟᱜ ᱪᱤᱠᱤᱛᱥᱟ ᱡᱩᱫᱤ ᱵᱚᱱ ᱠᱚᱨᱟᱣ ᱫᱟᱲᱮᱭᱟᱜᱼᱟ, ᱛᱟᱦᱚᱞᱮ ᱱᱚᱣᱟ ᱠᱷᱚᱱ ᱦᱚᱸ ᱠᱤᱱᱛᱩ ᱱᱚᱣᱟ ᱨᱳᱜᱽ ᱟᱡᱟᱨ ᱠᱷᱚᱱ ᱫᱚ ᱟᱵᱚ ᱵᱚᱱ ᱴᱮᱠᱟᱣ ᱫᱟᱨᱟᱢ ᱫᱟᱲᱮᱭᱟᱜᱼᱟ᱾ ᱟᱨ ᱢᱤᱫ ᱨᱚᱠᱚᱢ ᱱᱟᱣᱟ ᱠᱷᱚᱵᱚᱨ ᱟᱸᱡᱚᱢᱚᱜ ᱠᱟᱱᱟ ᱦᱚᱞᱟ ᱢᱟᱦᱫᱮᱨ ᱠᱷᱚᱱᱟᱜ, ᱡᱟᱦᱟᱸ ᱫᱚ ᱦᱩᱭᱩᱜ ᱠᱟᱱᱟ ᱰᱮᱞᱴᱟ ᱵᱷᱟᱭᱨᱟᱥ, ᱱᱚᱣᱟ ᱵᱟᱠᱷᱨᱟ ᱛᱮ ᱢᱤᱫ ᱵᱟᱨ ᱠᱟᱛᱷᱟ᱾ ᱦᱮᱸ, ᱱᱚᱣᱟ ᱦᱚᱸ ᱟᱹᱰᱤ ᱥᱚᱴᱷᱤᱠ ᱠᱷᱚᱵᱚᱨ ᱠᱟᱱ ᱜᱮᱭᱟ ᱡᱮ ᱟᱵᱚ ᱥᱟᱱᱟᱢ ᱵᱚᱱ ᱵᱟᱲᱟᱭᱟ ᱡᱮ ᱱᱚᱜᱼᱚᱭ ᱡᱮ ᱠᱳᱵᱷᱤᱰ-19 ᱡᱟᱦᱟᱸ ᱵᱷᱟᱭᱨᱟᱥ ᱱᱩᱠᱩ ᱯᱳᱭᱞᱳ ᱥᱮᱫ ᱛᱮ ᱡᱟᱦᱟᱸᱭ 2020 ᱥᱟᱞ ᱥᱮ 2021 ᱫᱷᱟᱹᱵᱤᱡ, ᱱᱤᱛ ᱫᱷᱟᱹᱵᱤᱡ ᱛᱮ ᱱᱚᱜᱼᱚᱭ ᱱᱚᱣᱟ ᱡᱩᱱ ᱪᱟᱸᱫᱳ ᱫᱷᱟᱹᱵᱤᱡ ᱛᱮ ᱡᱟᱦᱟᱸ ᱛᱤᱱᱟᱹᱜ ᱵᱷᱟᱭᱨᱟᱥ ᱟᱵᱚ ᱠᱳᱵᱷᱤᱰ ᱵᱷᱟᱭᱨᱟᱥ ᱵᱚᱱ ᱧᱮᱞ ᱞᱮᱫ ᱠᱚᱣᱟ, ᱛᱟᱨ ᱢᱚᱫᱽᱫᱷᱮ ᱟᱞᱯᱷᱟ, ᱵᱤᱴᱟ, ᱜᱟᱢᱟ ᱱᱩᱠᱩᱣᱟᱜ ᱜᱮ ᱯᱨᱟᱫᱩᱨᱵᱷᱟᱵ ᱛᱟᱦᱮᱸ ᱠᱟᱱ ᱛᱟᱠᱚᱣᱟ, ᱱᱩᱠᱩ ᱜᱮ ᱡᱟᱹᱥᱛᱤ ᱠᱚ ᱛᱟᱦᱮᱸ ᱠᱟᱱᱟ᱾ ᱢᱮᱱᱠᱷᱟᱱ ᱱᱚᱜᱼᱚᱭ ᱠᱚᱭᱮᱠ ᱢᱟᱥ ᱫᱷᱚᱨᱮ ᱱᱚᱜᱼᱚᱭ ᱧᱮᱞᱚᱜ ᱠᱟᱱᱟ ᱱᱤᱛᱚᱜ ᱱᱚᱣᱟ ᱵᱷᱟᱨᱚᱛ ᱫᱤᱥᱚᱢ ᱨᱮᱱᱟᱜ ᱡᱟᱦᱟᱸ ᱨᱮ ᱟᱵᱚᱣᱟᱜ 36ᱴᱤ ᱨᱟᱡᱽᱡᱚ ᱮᱵᱚᱝ ᱠᱮᱱᱫᱨᱚ ᱥᱟᱥᱤᱛ ᱨᱟᱡᱽᱡᱚ ᱢᱮᱱᱟᱜᱼᱟ, ᱛᱟᱨ ᱢᱚᱫᱽᱫᱷᱮ 35ᱴᱤ ᱨᱮᱜᱮ ᱧᱮᱞᱚᱜ ᱠᱟᱱᱟ, ᱨᱟᱡᱽᱡᱚ ᱨᱮᱜᱮ ᱱᱚᱣᱟ ᱰᱮᱞᱴᱟ ᱵᱷᱮᱨᱤᱭᱮᱱᱴ ᱥᱮ ᱵᱷᱮᱨᱤᱭᱮᱱᱴ ᱚᱯᱷ ᱠᱚᱱᱥᱟᱨᱱ ᱡᱟᱦᱟᱸ ᱠᱚ ᱢᱮᱛᱟᱜ ᱠᱟᱱᱟ, ᱡᱮ ᱱᱩᱠᱩ ᱵᱷᱟᱭᱨᱟᱥ ᱟᱠᱚ ᱡᱤᱱᱜᱚᱛᱚ ᱵᱷᱟᱵᱮ ᱟᱠᱚᱣᱟᱜ ᱵᱳᱭᱥᱤᱥᱴᱚ ᱱᱩᱠᱩ ᱢᱤᱭᱩᱴᱮᱱᱴ ᱠᱚ ᱠᱚᱨᱟᱣ ᱮᱫᱟ᱾ ᱱᱩᱠᱩ ᱫᱤᱱ ᱫᱤᱱ ᱛᱮ ᱱᱩᱠᱩ ᱟᱠᱚᱣᱟᱜ ᱢᱤᱫᱴᱟᱝ ᱢᱟᱱᱮ ᱯᱚᱨᱤᱵᱚᱨᱛᱚᱱ ᱠᱚ ᱟᱹᱜᱩᱭᱮᱫ ᱛᱟᱠᱚᱣᱟ᱾ ᱢᱤᱫ ᱥᱚᱢᱚᱭ ᱡᱮᱨᱚᱠᱚᱢ ᱠᱚ ᱛᱟᱦᱮᱸ ᱠᱟᱱᱟ, ᱱᱤᱛᱚᱜ ᱫᱚ ᱚᱱᱟ ᱵᱷᱮᱨᱤᱭᱮᱱᱴ ᱚᱯᱷ ᱠᱚᱱᱥᱟᱨᱱ ᱛᱟᱞᱟᱛᱮ ᱱᱩᱠᱩ ᱟᱠᱚ ᱠᱚ ᱯᱚᱨᱤᱵᱚᱨᱛᱚᱱ ᱨᱮᱠᱚ ᱦᱤᱡᱩᱜ ᱠᱟᱱᱟ ᱮᱵᱚᱝ ᱯᱚᱨᱤᱵᱚᱨᱛᱚᱱ ᱠᱟᱛᱮ ᱱᱩᱠᱩ ᱢᱤᱫᱴᱟᱝ ᱥᱚᱠᱛᱤᱥᱟᱞᱤ ᱨᱩᱯ ᱡᱟᱦᱟᱸ ᱫᱚ ᱛᱮᱭᱟᱨ ᱫᱟᱠᱚ, ᱡᱟᱦᱟᱸ ᱫᱚ ᱟᱹᱰᱤ ᱡᱟᱹᱥᱛᱤ ᱠᱟᱭᱛᱮ ᱱᱚᱣᱟ ᱰᱮᱞᱴᱟ ᱵᱷᱮᱨᱤᱭᱮᱱᱴ ᱫᱚ ᱟᱹᱰᱤ ᱡᱟᱹᱥᱛᱤ ᱠᱟᱭᱛᱮ ᱡᱟᱦᱟᱸ ᱨᱮ ᱞᱟᱝᱥ ᱥᱮ ᱟᱵᱚᱣᱟᱜ ᱯᱷᱩᱥᱯᱷᱩᱥ ᱱᱚᱣᱟ ᱠᱚᱭ ᱟᱠᱨᱟᱱᱛᱚᱭᱮᱫᱟ, ᱱᱚᱣᱟ ᱠᱚᱭ ᱤᱱᱯᱷᱮᱠᱥᱚᱱ ᱮ ᱠᱚᱨᱟᱣ ᱮᱫᱟ, ᱱᱚᱣᱟᱭ ᱠᱷᱚᱛᱤᱭᱮᱫᱟ᱾ ᱚᱱᱟ ᱥᱟᱶ ᱥᱟᱶᱛᱮ ᱡᱟᱦᱟᱸ ᱡᱷᱚᱛᱚ ᱠᱷᱚᱱ ᱡᱟᱦᱟᱸ ᱡᱤᱱᱤᱥ, ᱡᱟᱦᱟᱸ ᱵᱟᱹᱲᱤᱡ ᱡᱤᱱᱤᱥ ᱧᱮᱞᱚᱜ ᱠᱟᱱᱟ, ᱚᱱᱟ ᱫᱚ ᱱᱚᱣᱟ ᱨᱳᱜᱽ ᱦᱩᱭ ᱞᱮᱱᱠᱷᱟᱱ ᱫᱚ ᱱᱚᱣᱟ ᱨᱮᱱᱟᱜ ᱢᱟᱱᱮ ᱯᱨᱚᱛᱤᱨᱳᱫᱷ ᱠᱷᱚᱢᱚᱛᱟ, ᱦᱚᱲᱢᱚ ᱨᱮ ᱡᱟᱦᱟᱸ ᱤᱢᱤᱭᱩᱱᱤᱴᱤ ᱯᱟᱣᱟᱨ ᱡᱟᱦᱟᱸ ᱢᱮᱱᱟᱜ ᱛᱟᱵᱚᱱᱟ, ᱱᱚᱣᱟ ᱯᱨᱚᱛᱤᱨᱳᱫᱷ ᱠᱷᱚᱢᱚᱛᱟ ᱠᱤᱱᱛᱩ ᱟᱹᱰᱤ ᱞᱚᱜᱚᱱ ᱠᱚᱢᱚᱜ ᱠᱟᱱᱟ᱾ ᱱᱚᱣᱟ ᱠᱚᱢ ᱠᱷᱟᱹᱛᱤᱨ ᱛᱮᱜᱮ ᱱᱚᱣᱟ ᱰᱮᱞᱴᱟ ᱵᱷᱮᱨᱤᱭᱮᱱᱴ ᱨᱮ ᱡᱟᱦᱟᱸᱭ ᱡᱟᱦᱟᱸᱭ ᱠᱚ ᱟᱠᱨᱟᱱᱛᱚᱜ ᱠᱟᱱᱟ, ᱱᱩᱠᱩ ᱚᱱᱟ ᱨᱳᱜᱽ ᱯᱨᱚᱛᱤᱨᱳᱫᱷ ᱵᱟᱠᱚ ᱴᱮᱠᱟᱣ ᱫᱟᱨᱟᱢ ᱫᱟᱲᱮᱭᱟᱜ ᱠᱟᱱᱟ᱾ ᱮᱵᱚᱝ ᱱᱤᱛ ᱫᱷᱟᱹᱵᱤᱡ ᱛᱮ ᱡᱟᱦᱟᱸ ᱟᱵᱚ ᱫᱤᱥᱚᱢ ᱨᱮ ᱯᱨᱟᱭ 1500 ᱞᱮᱠᱟ ᱵᱷᱮᱨᱤᱭᱮᱱᱴ ᱚᱯᱷ ᱠᱚᱱᱥᱟᱨᱱ ᱩᱱᱠᱩ ᱯᱨᱚᱡᱟᱛᱤ ᱠᱚ ᱧᱟᱢ ᱟᱠᱟᱱᱟ, ᱛᱟᱨ ᱢᱚᱫᱽᱫᱷᱮ ᱰᱮᱞᱴᱟ ᱦᱚᱸ, ᱛᱟᱨ ᱢᱚᱫᱽᱫᱷᱮ ᱰᱮᱞᱴᱟ ᱫᱚ ᱟᱹᱰᱤ ᱡᱟᱹᱥᱛᱤ ᱜᱮᱭᱟ ᱠᱚ, ᱯᱨᱟᱭ 1500 ᱵᱷᱤᱛᱨᱤ ᱨᱮ, 1500 ᱠᱷᱚᱱ 1550 ᱵᱷᱤᱛᱨᱤ ᱨᱮ ᱱᱤᱛ ᱫᱷᱟᱹᱵᱤᱡ ᱛᱮ ᱱᱚᱣᱟ ᱡᱩᱱ ᱪᱟᱸᱫᱳ ᱫᱷᱟᱹᱵᱤᱡ ᱛᱮ ᱡᱟᱦᱟᱸ ᱛᱤᱱᱟᱹᱜ ᱵᱷᱮᱨᱤᱭᱮᱱᱴ ᱚᱯᱷ ᱠᱚᱱᱥᱟᱨᱱ ᱱᱩᱠᱩ ᱯᱨᱚᱡᱟᱛᱤ ᱠᱚ ᱧᱟᱢ ᱠᱟᱱᱟ, ᱛᱟᱨ ᱢᱚᱫᱽᱫᱷᱮ ᱯᱨᱟᱭ 1400 ᱞᱮᱠᱟ ᱜᱮ ᱱᱩᱠᱩ ᱢᱮᱱᱟᱜ ᱠᱚᱣᱟ ᱰᱮᱞᱴᱟ ᱯᱨᱚᱡᱟᱛᱤ ᱨᱮᱱ᱾ ᱮᱵᱚᱝ ᱱᱤᱛᱚᱜ ᱫᱷᱟᱹᱵᱤᱡ ᱛᱮ ᱟᱵᱚ ᱥᱟᱨᱟ ᱵᱷᱟᱨᱚᱛ ᱫᱤᱥᱚᱢ ᱨᱮ ᱡᱟᱦᱟᱸ ᱨᱮ ᱢᱟᱛᱨᱚ ᱯᱩᱱ ᱦᱚᱲ, ᱯᱩᱱᱭᱟ, ᱢᱟᱱᱮ ᱵᱤᱫᱮᱥ ᱠᱷᱚᱱ ᱡᱟᱦᱟᱸᱭ ᱠᱚ ᱦᱮᱡ ᱟᱠᱟᱱᱟ, ᱱᱩᱠᱩᱣᱟᱜ ᱦᱚᱲᱢᱚ ᱨᱮ ᱧᱟᱢ ᱟᱠᱟᱱᱟ, ᱮᱵᱚᱝ ᱵᱟᱹᱠᱤ ᱫᱚ ᱡᱟᱦᱟᱸ 1500 ᱞᱮᱠᱟ ᱥᱮ ᱢᱮᱱᱟᱜ ᱠᱚ ᱵᱷᱮᱨᱤᱭᱮᱱᱴ ᱠᱚ ᱧᱟᱢ ᱟᱠᱟᱱᱟ ᱰᱮᱞᱴᱟ ᱯᱨᱚᱡᱟᱛᱤ, ᱛᱟᱨ ᱢᱚᱫᱽᱫᱷᱮ ᱯᱨᱟᱭ 1400᱾ ᱛᱟᱛᱮ ᱧᱮᱞᱚᱜ ᱠᱟᱱᱟ ᱟᱵᱚ ᱫᱤᱥᱚᱢ ᱨᱮᱱ ᱦᱚᱲ ᱜᱮ ᱡᱟᱹᱥᱛᱤ ᱱᱚᱣᱟ ᱨᱳᱜᱽ ᱨᱮᱠᱚ ᱟᱠᱨᱟᱱᱛᱚ ᱟᱠᱟᱱᱟ᱾ ᱮᱵᱚᱝ ᱱᱚᱣᱟ ᱟᱠᱨᱟᱱᱛᱚ ᱵᱷᱤᱛᱨᱤ ᱨᱮ ᱱᱤᱛᱚᱜ ᱱᱩᱠᱩ ᱡᱟᱦᱟᱸᱭ ᱰᱮᱞᱴᱟ ᱵᱷᱮᱨᱤᱭᱮᱱᱴ ᱨᱮ, ᱱᱩᱠᱩ ᱟᱵᱟᱨ ᱰᱮᱞᱴᱟ ᱠᱷᱚᱱ ᱡᱟᱦᱟᱸ ᱨᱮ ᱯᱳᱭᱞᱳ ᱥᱮᱫ ᱫᱚ ᱡᱟᱦᱟᱸ ᱨᱮ 10% ᱞᱮᱠᱟ ᱱᱚᱣᱟ ᱯᱨᱚᱡᱟᱛᱤ ᱠᱚ ᱛᱟᱦᱮᱸ ᱠᱟᱱᱟ, ᱱᱤᱛᱚᱜ ᱫᱚ ᱠᱤᱱᱛᱩ ᱟᱨᱦᱚᱸ ᱱᱩᱠᱩ ᱯᱨᱟᱭ 50%᱾ ᱮᱵᱚᱝ ᱵᱷᱟᱨᱚᱛ ᱫᱤᱥᱚᱢ ᱨᱮᱱᱟᱜ ᱫᱤᱞᱞᱤ, ᱢᱚᱦᱟᱨᱟᱥᱴᱨᱚ, ᱨᱟᱡᱚᱥᱛᱷᱟᱱ, ᱚᱱᱫᱷᱨᱚᱯᱨᱚᱫᱮᱥ, ᱯᱟᱧᱡᱟᱵᱽ, ᱦᱚᱨᱤᱭᱟᱱᱟ, ᱛᱮᱞᱮᱝᱜᱟᱱᱟ, ᱱᱚᱝᱠᱟᱱ ᱨᱟᱡᱽᱡᱚ ᱨᱮ ᱟᱹᱰᱤ ᱡᱟᱹᱥᱛᱤ ᱠᱟᱭᱛᱮ ᱰᱮᱞᱴᱟ ᱯᱨᱚᱡᱟᱛᱤ ᱠᱚ ᱨᱮᱱᱟᱜ ᱱᱚᱣᱟ ᱯᱚᱨᱤᱥᱛᱷᱤᱛᱤ ᱱᱩᱠᱩ ᱠᱚ ᱧᱟᱢᱚᱜ ᱠᱟᱱᱟ, ᱱᱩᱠᱩ ᱢᱤᱭᱩᱴᱮᱱᱴ ᱠᱟᱛᱮ ᱠᱚ ᱯᱚᱨᱤᱵᱚᱨᱛᱚᱱ ᱨᱮᱠᱚ ᱦᱮᱡ ᱟᱠᱟᱱᱟ᱾ ᱮᱵᱚᱝ ᱱᱩᱠᱩ ᱰᱮᱞᱴᱟ ᱯᱨᱚᱡᱟᱛᱤ ᱜᱮ ᱱᱤᱛᱚᱜ ᱟᱨᱚ ᱰᱮᱞᱴᱟ ᱯᱞᱟᱥ, ᱢᱟᱱᱮ ᱰᱮᱞᱴᱟ ᱠᱷᱚᱱ ᱦᱚᱸ ᱟᱨᱚ ᱡᱟᱹᱥᱛᱤ ᱱᱩᱠᱩᱣᱟᱜ ᱡᱟᱦᱟᱸ ᱢᱟᱱᱮ ᱵᱷᱚᱭᱚᱝᱠᱚᱨ ᱢᱤᱫᱴᱟᱝ ᱯᱚᱨᱤᱥᱛᱷᱤᱛᱤ ᱡᱮ ᱱᱚᱣᱟ ᱨᱳᱜᱽ ᱛᱮ ᱟᱠᱨᱟᱱᱛᱚ ᱞᱮᱱᱠᱷᱟᱱ, ᱱᱚᱣᱟ ᱵᱷᱟᱭᱨᱟᱥ ᱦᱚᱲᱢᱚ ᱨᱮ ᱵᱚᱞᱚ ᱞᱮᱱᱠᱷᱟᱱ ᱠᱤᱱᱛᱩ ᱱᱚᱣᱟ ᱠᱷᱚᱱ ᱫᱚ ᱵᱟᱧᱪᱟᱣ ᱫᱚ ᱟᱹᱰᱤ ᱢᱩᱥᱠᱤᱞ ᱜᱮᱭᱟ᱾ ᱚᱱᱟᱛᱮ ᱟᱵᱚ ᱥᱚᱱᱛᱚᱨ ᱨᱮ ᱛᱟᱦᱮᱱ ᱞᱟᱹᱠᱛᱤᱭᱟᱱ ᱠᱟᱱ ᱛᱟᱵᱚᱱᱟ ᱱᱤᱛᱚᱜ, ᱮᱵᱚᱝ ᱡᱟᱛᱮ ᱱᱚᱣᱟ ᱟᱡᱟᱨ ᱠᱷᱚᱱ ᱟᱵᱚ ᱥᱟᱺᱜᱤᱧ ᱨᱮᱵᱚᱱ ᱛᱟᱦᱮᱱᱟ, ᱚᱱᱟ ᱞᱟᱹᱜᱤᱫ ᱛᱮ ᱟᱵᱚ ᱱᱤᱡᱮᱨᱟᱜ ᱡᱟᱦᱟᱸ ᱡᱮᱨᱚᱠᱚᱢ ᱡᱟᱦᱟᱸ ᱠᱟᱹᱢᱤ ᱫᱚᱨᱠᱟᱨ, ᱚᱱᱟ ᱥᱳᱥᱟᱞ ᱰᱤᱥᱴᱮᱱᱥᱤᱝ ᱱᱚᱣᱟ ᱠᱚ ᱢᱟᱱᱟᱣ ᱵᱟᱛᱟᱣ ᱫᱚᱨᱠᱟᱨ ᱠᱟᱱ ᱛᱟᱵᱚᱱᱟ, ᱵᱟᱭᱨᱮ ᱨᱮ ᱢᱟᱥᱠ ᱦᱚᱨᱚᱜ ᱠᱟᱛᱮ ᱩᱰᱩᱠ ᱫᱚᱨᱠᱟᱨ ᱠᱟᱱ ᱛᱟᱵᱚᱱᱟ, ᱡᱟᱹᱥᱛᱤ ᱜᱮᱫᱟᱨᱤᱝ ᱩᱪᱤᱛ ᱵᱟᱝ ᱠᱟᱱ ᱛᱟᱵᱚᱱᱟ᱾ ᱱᱚᱝᱠᱟ ᱜᱮ ᱠᱟᱹᱴᱤᱡ ᱜᱤᱫᱽᱨᱟᱹ ᱠᱚ ᱟᱹᱰᱤ ᱢᱟᱱᱮ ᱡᱟᱛᱮ ᱱᱚᱜᱼᱚᱭ ᱡᱮ ᱱᱤᱛᱚᱜ ᱛᱨᱤᱛᱤᱭᱚ ᱰᱷᱮᱣ ᱨᱮᱱᱟᱜ ᱠᱟᱛᱷᱟ ᱵᱚᱱ ᱢᱮᱱᱫᱟ, ᱱᱤᱛᱚᱜ ᱛᱨᱤᱛᱤᱭᱚ ᱰᱷᱮᱣ ᱱᱚᱛᱮ ᱦᱤᱡᱩᱜ ᱨᱮᱱᱟᱜ ᱠᱟᱛᱷᱟ ᱢᱮᱱᱚᱜ ᱠᱟᱱᱟ ᱡᱮ ᱟᱜᱚᱥᱴ ᱪᱟᱸᱫᱚ ᱥᱮᱫ ᱱᱚᱣᱟ ᱛᱨᱤᱛᱤᱭᱚ ᱰᱷᱮᱣ ᱦᱤᱡᱩᱜᱼᱟ᱾ ᱱᱚᱰᱮ ᱜᱤᱫᱽᱨᱟᱹ ᱠᱚ ᱟᱠᱨᱟᱱᱛᱚ ᱨᱮᱱᱟᱜ ᱥᱚᱝᱠᱷᱟ ᱵᱟᱹᱲᱛᱤᱜᱼᱟ, ᱚᱱᱟᱛᱮ ᱢᱮᱱ ᱦᱩᱭᱩᱜ ᱠᱟᱱᱟ ᱡᱮ ᱡᱟᱛᱮ ᱜᱤᱫᱽᱨᱟᱹ ᱠᱚ ᱚᱱᱠᱟ ᱵᱟᱭᱨᱮ ᱵᱟᱵᱚᱱ ᱩᱰᱩᱠ ᱦᱚᱪᱚ ᱟᱠᱚᱣᱟ᱾ ᱱᱮᱵᱮᱛᱟᱨ ᱚᱱᱟ ᱜᱮᱴ ᱥᱮᱱ ᱠᱟᱛᱮ ᱧᱮᱞ ᱞᱮᱱᱟ ᱵᱤᱨ ᱥᱤᱫᱩ ᱠᱟᱹᱱᱦᱩ ᱢᱩᱴᱷᱟᱹᱱ ᱫᱚᱠᱚ ᱚᱪᱚᱜ ᱟᱠᱟᱫᱟ, ᱪᱚᱠᱚ ᱟᱹᱛᱠᱤᱨ ᱟᱠᱟᱫ ᱪᱚ, ᱛᱚᱞᱟᱥ ᱨᱮ ᱚᱠᱚᱭ ᱦᱚᱸ ᱵᱟᱝ ᱠᱚ ᱞᱟᱹᱭ ᱫᱟᱲᱮᱭᱟᱫᱟ᱾ ᱟᱧᱪᱚᱞᱤᱠ ᱠᱟᱨᱡᱟᱞᱚᱭ ᱥᱟᱶ ᱡᱳᱜᱟᱡᱳᱜᱽ ᱜᱮ ᱵᱟᱝ ᱥᱚᱢᱵᱷᱚᱵ ᱟᱠᱟᱱᱟ᱾ ᱦᱩᱞᱜᱟᱹᱨᱤᱭᱟᱹ ᱠᱤᱱᱟᱜ ᱢᱩᱴᱷᱟᱹᱱ ᱥᱟᱦᱟ ᱜᱤᱰᱤ ᱤᱫᱤ ᱠᱟᱛᱮ ᱟᱭᱢᱟ ᱦᱚᱲ ᱟᱭᱢᱟ ᱞᱮᱠᱟ ᱠᱚ ᱞᱟᱹᱭ ᱠᱚ ᱫᱷᱩᱨᱟᱹᱣ ᱟᱠᱟᱱᱟ᱾ ᱚᱠᱚᱭ ᱠᱚᱫᱚ ᱠᱚ ᱞᱟᱹᱭ ᱮᱫᱟ ᱥᱚᱢᱟᱞᱳᱪᱚᱱᱟ ᱵᱚᱛᱚᱨ ᱛᱮ ᱟᱧᱪᱚᱞᱤᱠ ᱠᱟᱨᱡᱟᱞᱚᱭ ᱠᱷᱚᱱ ᱨᱟᱹᱯᱩᱫ ᱢᱩᱴᱷᱟᱹᱱ ᱥᱟᱦᱟ ᱜᱤᱰᱤ ᱦᱩᱭ ᱟᱠᱟᱱᱟ᱾ ᱚᱠᱚᱭ ᱠᱚᱫᱚ ᱠᱚ ᱞᱟᱹᱭ ᱮᱫᱟ ᱱᱟᱣᱟ ᱢᱩᱴᱷᱟᱹᱱ ᱵᱟᱹᱭᱥᱟᱹᱣ ᱦᱩᱭᱩᱜᱼᱟ ᱡᱟᱹᱱᱤᱡ᱾ ᱟᱭᱢᱟ ᱜᱟᱶᱛᱟ ᱥᱚᱝᱜᱚᱴᱷᱚᱱ ᱠᱚ ᱱᱚᱣᱟ ᱵᱤᱨᱩᱫᱽ ᱨᱮ ᱛᱷᱟᱱᱟ ᱨᱮ FIR ᱞᱟᱹᱜᱤᱫ ᱠᱚ ᱥᱟᱹᱛ ᱟᱠᱟᱱᱟ᱾ ᱡᱩᱣᱟᱹᱱ ᱯᱟᱹᱴᱷᱩᱣᱟᱹ ᱠᱚ ᱢᱮᱢᱮᱱ ᱠᱟᱱᱟ, ᱰᱟᱦᱟᱨ ᱞᱮ ᱡᱟᱸᱜᱮᱭᱟ, ᱟᱧᱪᱚᱞᱤᱠ ᱠᱟᱨᱡᱟᱞᱚᱭ ᱞᱮ ᱜᱷᱮᱨᱟᱣᱟ, ᱟᱨ ᱚᱱᱟ ᱫᱚ ᱦᱩᱞ ᱢᱟᱦᱟ ᱞᱟᱦᱟ ᱨᱮᱜᱮ᱾ ᱵᱟᱸᱠᱩᱲᱟ ᱵᱟᱡᱟᱨ ᱠᱷᱚᱱ ᱥᱟᱹᱜᱩᱱ ᱠᱷᱚᱵᱚᱨᱤᱭᱟᱹ ᱥᱚᱱᱜᱤᱨᱤ ᱦᱮᱢᱵᱽᱨᱚᱢ᱾ এই দুটো গেটে সিধু আর কাহ্নু দুটি মূর্তি ছিল। মূর্তি ছিল, দুটি ছিল, এখন আর দেখতে পাচ্ছি না। আচ্ছা, মূর্তিটা কি অবস্থায় ছিল? দুটোই দাঁড়ানো অবস্থায় ছিল, একটার হাতটা ভাঙা ছিল। এটা কে করেছিল? সেটা জানি না, কিন্তু দুটো মূর্তি ছিল, সেটা আমরা দেখতে পাবো সামনে তখন। এটা কি অফিস আদিবাসী উন্নয়ন নিগম? হ্যাঁ। তারা করেছিল? তারাই লাগিয়েছিল মূর্তিগুলো, তারপর এখন দেখতে পাচ্ছি। এখন দেখতে পাচ্ছেন না? না। আচ্ছা। আগে দেখছিল, এখন দেখতে পাচ্ছি। ᱵᱟᱹᱵᱩ, ᱟᱢ ᱱᱚᱣᱟ ᱠᱚᱣᱟᱴᱟᱨ ᱨᱮᱢ ᱛᱟᱦᱮᱱᱟ? ᱦᱮᱸ᱾ ᱟᱪᱪᱷᱟ, ᱱᱚᱣᱟ ᱠᱚᱣᱟᱴᱟᱨ, ᱱᱚᱜᱼᱚ ᱱᱚᱣᱟ ᱜᱮᱴ ᱨᱮ ᱵᱟᱨᱭᱟ ᱢᱩᱨᱛᱤ ᱛᱟᱦᱮᱱᱟ, ᱢᱩᱨᱛᱤ ᱫᱚ ᱚᱠᱚᱭᱟᱜ? ᱟᱵᱚ ᱵᱤᱨ ᱥᱤᱫᱩ ᱠᱟᱹᱱᱩᱣᱟᱜ᱾ ᱱᱚᱣᱟ ᱢᱩᱨᱛᱤ ᱠᱤ ᱡᱟᱦᱟᱸᱭ ᱠᱚ ᱨᱟᱹᱯᱩᱫ ᱞᱮᱫᱟ? ᱦᱮᱸ, ᱨᱟᱹᱯᱩᱫ ᱫᱚ ᱦᱩᱭ ᱠᱟᱱᱟ, ᱟᱫᱚ ᱱᱤᱛᱚᱜ ᱫᱚ ᱵᱟᱹᱧ ᱧᱮᱞ ᱠᱟᱫᱟ᱾ ᱱᱤᱛᱚᱜ ᱫᱚ ᱠᱳᱱᱳ ᱪᱷᱚᱵᱤ ᱵᱟᱹᱱᱩᱜᱼᱟ? ᱵᱟᱝ᱾ ᱪᱷᱚᱵᱤ ᱚᱠᱟᱭᱮᱱᱟ ᱵᱟᱲᱟᱭᱟᱢ? ᱚᱱᱟ ᱦᱚᱸ ᱵᱟᱹᱧ᱾ ᱟᱢᱟᱜ ᱧᱩᱛᱩᱢ? ᱨᱤᱢᱤᱞ ᱠᱤᱥᱠᱩ᱾ ᱟᱢ ᱫᱚ ᱱᱚᱣᱟ ᱥᱩᱨ ᱥᱩᱯᱩᱨ ᱨᱮᱢ ᱛᱟᱦᱮᱱᱟ? ᱦᱳᱭ, ᱤᱧ ᱫᱚ ᱱᱚᱣᱟ ᱥᱩᱨ ᱥᱩᱯᱩᱨ ᱨᱮᱜᱮ᱾ ᱟᱪᱪᱷᱟ, ᱱᱚᱣᱟ ᱜᱮᱴ ᱨᱮ ᱚᱠᱚᱭᱟᱜ ᱪᱷᱚᱵᱤ ᱛᱟᱦᱮᱸ ᱞᱮᱱᱟ? ᱚᱸᱰᱮ ᱫᱚ ᱧᱩᱛᱩᱢ ᱞᱮᱠᱟ ᱵᱟᱠᱷᱨᱟ ᱫᱚ ᱵᱟᱝ ᱛᱟᱦᱮᱸ ᱠᱟᱱᱟ, ᱠᱤᱱᱛᱩ ᱡᱮᱴᱩᱠᱩ ᱚᱱᱩᱢᱟᱱ ᱦᱩᱭᱩᱜ ᱠᱟᱱ ᱛᱟᱦᱮᱱᱟ, ᱱᱚᱣᱟ ᱫᱚ ᱵᱤᱨ ᱥᱤᱫᱩ ᱠᱟᱹᱱᱩᱣᱟᱜ ᱜᱮ ᱢᱩᱨᱛᱤ ᱫᱚ ᱛᱟᱦᱮᱸ ᱠᱟᱱᱟ᱾ ᱱᱚᱣᱟ ᱪᱷᱚᱵᱤ ᱡᱟᱦᱟᱸᱭ ᱠᱚ ᱨᱟᱹᱯᱩᱫ ᱟᱠᱟᱫᱟ? ᱨᱟᱹᱯᱩᱫ ᱵᱚᱞᱛᱮ ᱢᱤᱫᱴᱮᱡ ᱨᱟᱹᱯᱩᱫ ᱫᱚ ᱧᱮᱞ ᱦᱩᱭ ᱞᱮᱱᱟ, ᱴᱷᱤᱠ ᱟᱪᱷᱮ, ᱠᱤᱱᱛᱩ ᱱᱚᱣᱟ ᱢᱩᱦᱩᱨᱛᱚ ᱨᱮ ᱚᱠᱚᱭ ᱠᱳᱱᱳ ᱪᱷᱚᱵᱤ ᱜᱮ ᱵᱟᱝ ᱧᱮᱞ ᱧᱟᱢᱚᱜ ᱠᱟᱱᱟ, ᱵᱟ ᱠᱳᱱᱳ ᱢᱩᱨᱛᱤ ᱜᱮ ᱵᱟᱹᱱᱩᱜᱼᱟ᱾ ᱱᱤᱛᱚᱜ ᱵᱟᱹᱱᱩᱜᱼᱟ? ᱵᱟᱹᱱᱩᱜᱼᱟ᱾ ᱟᱢᱟᱜ ᱧᱩᱛᱩᱢ? ᱥᱤᱫᱩᱨᱟᱢ ᱢᱟᱱᱰᱤ᱾ ᱛᱮᱦᱮᱧᱟᱜ ᱠᱷᱚᱵᱚᱨ ᱫᱚ ᱱᱤᱱ ᱦᱟᱹᱵᱤᱡ ᱜᱮ᱾ ᱟᱨ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾